ᱦᱚᱸᱜᱼᱚ ᱱᱚᱣᱟ ᱡᱟᱭᱜᱟ ᱨᱮ ᱚᱸᱰᱮ ᱛᱟᱹᱨᱩᱵ ᱮ ᱛᱤᱸᱜᱩ ᱟᱠᱟᱱᱟ᱾ ᱟᱨ ᱤᱧ ᱫᱚ ᱚᱱᱮ ᱚᱱᱟ ᱠᱤᱪᱷᱩ ᱥᱟᱺᱜᱤᱧ ᱨᱮ ᱴᱟᱨᱱᱤᱝ ᱟᱹᱪᱩᱨ ᱠᱟᱛᱮ ᱜᱤᱧ ᱧᱮᱧᱟᱢ ᱠᱟᱫᱮᱭᱟ᱾ ᱚᱰᱚᱠ ᱦᱩᱭᱩᱜᱼᱟ, ᱠᱤᱱᱛᱩ ᱥᱟᱦᱚᱥ ᱵᱟᱝ ᱦᱩᱭᱩᱜ ᱠᱟᱱᱟ ᱡᱮ ᱚᱰᱚᱠ, ᱢᱟᱱᱮ᱾ ᱵᱚᱛᱚᱨ ᱜᱮ ᱵᱤᱨ ᱯᱟᱠᱟᱲ ᱵᱟᱞᱮ ᱫᱟᱬᱟ ᱫᱟᱲᱮᱭᱟᱜ ᱠᱟᱱᱟ᱾ ᱚᱲᱟᱜ ᱠᱷᱚᱱᱟᱜ ᱦᱚᱸ ᱧᱤᱫᱟᱹ ᱧᱩᱛᱟᱹ ᱯᱷᱟᱸᱠᱟ ᱚᱲᱟᱜ ᱠᱚᱫᱚ ᱪᱤᱠᱟᱹᱛᱮᱢ ᱚᱰᱚᱠᱚᱜᱼᱟ? ᱯᱚᱥᱪᱤᱢ ᱵᱟᱝᱜᱟᱞ ᱨᱮᱭᱟᱜ ᱵᱟᱸᱠᱩᱲᱟ ᱵᱟᱨᱚᱢᱤᱞ ᱵᱤᱨ ᱨᱮ ᱫᱚᱦᱲᱟ ᱫᱷᱟᱣ ᱛᱮ ᱨᱩᱣᱟᱹᱲ ᱦᱮᱡ ᱠᱟᱱᱟᱭ ᱛᱟᱹᱨᱩᱵ᱾ ᱚᱱᱟ ᱵᱤᱨ ᱥᱩᱨ ᱥᱩᱯᱩᱨ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱴᱚᱞᱟ ᱠᱚ ᱢᱮᱱᱟᱜ ᱟᱠᱟᱫᱼᱟ, ᱚᱱᱟ ᱠᱚᱨᱮᱱ ᱦᱚᱲ ᱟᱹᱰᱤ ᱵᱚᱛᱚᱨ ᱨᱮ ᱢᱮᱱᱟᱜ ᱟᱠᱟᱫ ᱠᱚᱣᱟ᱾ ᱪᱮᱫᱟᱜ ᱥᱮ ᱱᱚᱣᱟ ᱡᱟᱦᱟᱸ ᱵᱟᱨᱚᱢᱤᱞ ᱵᱤᱨ ᱢᱮᱱᱟᱜᱼᱟ, ᱚᱱᱟ ᱵᱤᱨ ᱨᱮᱭᱟᱜ ᱥᱩᱨ ᱨᱮ ᱢᱤᱫᱴᱟᱝ ᱟᱛᱳ ᱥᱩᱨ ᱨᱮ ᱢᱤᱫ ᱛᱟᱹᱨᱩᱵᱟᱜ ᱯᱟᱸᱡᱟ ᱠᱚ ᱧᱮᱞ ᱟᱠᱟᱫᱟ᱾ ᱟᱨ ᱯᱟᱸᱡᱟ ᱧᱮᱞ ᱛᱟᱭᱚᱢ ᱜᱮ ᱚᱱᱟ ᱴᱚᱴᱷᱟ ᱨᱮᱱ ᱦᱚᱲ ᱟᱹᱰᱤ ᱡᱟᱹᱥᱛᱤ ᱵᱚᱛᱚᱨ ᱨᱮ ᱢᱮᱱᱟᱜ ᱟᱠᱟᱫ ᱠᱚᱣᱟ᱾ ᱵᱚᱛᱚᱨ ᱨᱮᱜᱮ ᱦᱮᱱᱟᱜ ᱞᱮᱭᱟ᱾ ᱵᱚᱛᱚᱨ ᱠᱟᱛᱮ ᱞᱮ ᱪᱤᱠᱟᱹᱭᱟ? ᱟᱞᱮ ᱫᱚ ᱡᱚᱢ ᱦᱩᱭᱩᱜ ᱛᱟᱞᱮᱭᱟ ᱛᱚ᱾ ᱡᱤᱣᱤ ᱟᱞᱟᱭ ᱠᱟᱛᱮ ᱵᱤᱨ ᱵᱷᱤᱛᱨᱤ ᱨᱮᱜᱮ ᱞᱮ ᱠᱟᱹᱢᱤ ᱠᱟᱱᱟ᱾ ᱡᱚᱢᱟᱜ ᱛᱚ ᱡᱚᱜᱟᱲ ᱦᱩᱭᱩᱜ ᱛᱟᱞᱮᱭᱟ᱾ ᱱᱚᱣᱟ ᱮᱞᱟᱠᱟ ᱨᱮ ᱫᱚᱢᱮ ᱵᱚᱛᱚᱨ ᱵᱩᱡᱷᱟᱹᱜ ᱠᱟᱱ ᱛᱮ? ᱵᱩᱡᱷᱟᱹᱜ ᱠᱟᱱ ᱵᱟᱠᱷᱟᱡ᱾ ᱯᱷᱚᱨᱮᱥᱴᱟᱨ ᱠᱷᱚᱱᱟᱜ ᱡᱟᱦᱟᱱᱟᱜ ᱠᱚᱠᱚ ᱞᱟᱹᱭ ᱵᱟᱲᱟᱭᱮᱫᱟ? ᱯᱷᱚᱨᱮᱥᱴᱟᱨ ᱫᱚ ᱵᱟᱠᱚ ᱞᱟᱹᱭ ᱠᱟᱫᱟ, ᱞᱟᱹᱭ ᱫᱟᱠᱚ ᱛᱮᱦᱮᱧ ᱫᱚ ᱟᱞᱚᱯᱮ ᱠᱟᱹᱢᱤᱭᱟ, ᱚᱯᱷᱤᱥᱟᱨ ᱠᱚ ᱦᱤᱡᱩᱜᱼᱟ ᱛᱚ᱾ ᱫᱤᱱ ᱜᱮᱠᱚ ᱦᱮᱡ ᱠᱟᱱᱟ, ᱚᱱᱟ ᱪᱷᱟᱯ ᱧᱮᱞ ᱠᱟᱛᱮ ᱠᱷᱚᱵᱚᱨ ᱠᱚ ᱧᱟᱢ ᱠᱮᱫᱟ, ᱚᱱᱟ ᱛᱮᱠᱚ ᱦᱮᱡ ᱮᱱᱟ, ᱵᱟᱠᱷᱟᱡ ᱫᱚ ᱞᱟᱦᱟ ᱫᱚ ᱩᱠᱩᱨ ᱵᱟᱝ ᱠᱚ ᱞᱟᱹᱭ ᱠᱟᱫ ᱞᱮᱭᱟ ᱡᱮ ᱱᱚᱣᱟ ᱠᱚᱨᱮ ᱦᱮᱡ ᱟᱠᱟᱱᱟᱭ᱾ ᱦᱮᱡ ᱠᱟᱱᱟ ᱢᱮᱱᱛᱮ᱾ ᱩᱰᱟᱹᱱᱤ ᱠᱟᱛᱷᱟ ᱟᱸᱡᱚᱢᱚᱜ ᱠᱟᱱ ᱛᱟᱦᱮᱸᱫ᱾ ᱛᱮᱦᱮᱧ ᱫᱚ ᱟᱯᱮ ᱯᱮ ᱵᱤᱥᱤ ᱠᱟᱛᱮ ᱯᱮ ᱦᱮᱡ ᱠᱟᱱᱟ? ᱛᱮᱦᱮᱧ ᱫᱚᱞᱮ ᱧᱮᱞ ᱠᱮᱫᱟ ᱯᱟᱸᱡᱟ ᱠᱚ, ᱮᱵᱚᱝ ᱩᱱᱤ ᱦᱚᱲ ᱦᱚᱸᱭ ᱧᱟᱢ ᱠᱮᱫᱮᱭᱟ ᱦᱚᱨ ᱨᱮ, ᱟᱞᱮ ᱟᱹᱛᱩ ᱨᱮᱱ ᱜᱮ᱾ ᱚᱱᱟ ᱠᱷᱟᱹᱛᱤᱨ ᱛᱮ ᱟᱫᱚ ᱠᱟᱹᱴᱤᱡ ᱫᱚ ᱵᱚᱛᱚᱨ ᱫᱚ ᱟᱹᱭᱠᱟᱹᱜ ᱠᱟᱱ ᱜᱮᱭᱟ᱾ ᱟᱫᱚ ᱵᱚᱛᱚᱨ ᱟᱹᱭᱠᱟᱹᱣ ᱠᱟᱛᱮᱢ ᱪᱤᱠᱟᱹᱭᱟ, ᱟᱯᱱᱟᱨ ᱫᱚ ᱟᱫᱚ ᱠᱟᱹᱢᱤ ᱜᱮ ᱦᱩᱭᱩᱜᱼᱟ᱾ ᱱᱚᱣᱟ ᱫᱚ ᱚᱠᱟ ᱡᱟᱭᱜᱟ ᱨᱮ ᱠᱟᱱᱟ? ᱱᱚᱣᱟ ᱫᱚ ᱥᱩᱛᱟᱹᱱ᱾ ᱱᱚᱣᱟ ᱡᱟᱦᱟᱸ 12 ᱢᱤᱞ ᱵᱤᱨ ᱢᱮᱱᱟᱜ ᱟᱠᱟᱫᱼᱟ, ᱱᱚᱣᱟ ᱵᱤᱨ ᱦᱚᱛᱮᱡ ᱛᱮ ᱢᱤᱫᱴᱟᱝ ᱥᱚᱲᱚᱠ ᱪᱟᱞᱟᱜ ᱛᱟᱦᱮᱱᱟ, ᱡᱟᱦᱟᱸ ᱨᱮ ᱦᱚᱲ ᱠᱚ ᱦᱤᱡᱩᱜ ᱛᱟᱦᱮᱱᱟ᱾ ᱱᱚᱣᱟ ᱦᱚᱨ ᱨᱮᱜᱮ ᱢᱤᱫ ᱦᱚᱲᱮ ᱧᱟᱯᱟᱢ ᱞᱮᱫᱮᱭᱟᱭ ᱢᱤᱫᱴᱟᱝ ᱛᱟᱹᱨᱩᱵ ᱢᱮᱱᱛᱮ ᱚᱸᱰᱮ ᱨᱮᱱ ᱦᱚᱲ ᱠᱚᱣᱟᱜ ᱞᱟᱹᱭ᱾ ᱟᱨ ᱚᱱᱟ ᱧᱮᱞ ᱠᱟᱛᱮ ᱱᱤᱡᱮᱭᱟᱜ ᱡᱤᱣᱤ ᱵᱚᱛᱚᱨ ᱛᱮ ᱚᱸᱰᱮ ᱠᱷᱚᱱ ᱧᱤᱨ ᱠᱟᱛᱮ ᱨᱟᱱᱤᱵᱟᱸᱫᱷ ᱛᱮ ᱨᱩᱣᱟᱹᱲ ᱪᱟᱞᱟᱣ ᱠᱟᱱᱟᱭ᱾ ᱢᱮᱱᱠᱷᱟᱱ ᱡᱟᱦᱟᱸ ᱞᱮᱠᱟᱱᱟᱜ ᱦᱟᱢᱞᱟ ᱫᱚ ᱵᱟᱭ ᱠᱚᱨᱟᱣ ᱠᱟᱫᱟᱭ ᱛᱟᱹᱨᱩᱵ ᱩᱱᱤ ᱦᱚᱲ ᱪᱮᱛᱟᱱ ᱨᱮ᱾ ᱱᱚᱣᱟ ᱠᱷᱚᱵᱚᱨ ᱟᱸᱡᱚᱢ ᱥᱟᱶ ᱛᱮᱜᱮ ᱚᱱᱟ ᱴᱚᱴᱷᱟ ᱨᱮᱱ ᱦᱚᱲ ᱮᱠᱟᱞ ᱵᱚᱛᱚᱨ ᱨᱮ ᱢᱮᱱᱟᱜ ᱟᱠᱟᱫ ᱠᱚᱣᱟ ᱟᱨ ᱟᱹᱰᱤ ᱵᱚᱛᱚᱨ ᱵᱚᱛᱚᱨ ᱛᱮ ᱚᱲᱟᱜ ᱠᱷᱚᱱ ᱵᱟᱦᱨᱮ ᱠᱚ ᱩᱰᱩᱠᱚᱜ ᱠᱟᱱᱟ᱾ ᱦᱮᱸ, ᱡᱟᱦᱟᱸ ᱞᱮᱠᱟ ᱟᱸᱡᱚᱢᱚᱜ ᱠᱟᱱᱟ, ᱢᱚᱴᱟᱢᱩᱴᱤ ᱡᱟᱹᱱᱤᱡ ᱠᱷᱟᱱ ᱥᱟᱹᱨᱤ ᱜᱮᱭᱟ᱾ ᱠᱟᱨᱚᱱ ᱥᱩᱠᱞᱟᱞ ᱵᱮᱥᱨᱟ ᱥᱩᱛᱟᱹᱱ ᱨᱮᱱ ᱜᱮ ᱱᱚᱰᱮ ᱛᱟᱹᱨᱩᱵ ᱮ ᱧᱟᱢ ᱞᱮᱫᱮᱭᱟ ᱵᱤᱨ ᱨᱮ, ᱚᱱᱟ ᱫᱚ ᱨᱟᱭᱜᱚᱲ ᱥᱮᱫ ᱛᱮ ᱨᱩᱣᱟᱹᱲ ᱪᱟᱞᱟᱣ ᱮᱱᱟᱭ᱾ ᱟᱫᱚ ᱩᱱ ᱥᱚᱢᱚᱭ ᱧᱟᱯᱟᱢ ᱦᱩᱭ ᱞᱮᱱᱟ ᱡᱮ ᱛᱟᱹᱨᱩᱵ ᱤᱧ ᱧᱟᱢ ᱞᱮᱫᱮᱭᱟ, ᱠᱳᱱᱳ ᱨᱚᱠᱚᱢ ᱛᱮ ᱤᱧ ᱵᱟᱧᱪᱟᱣ ᱠᱟᱛᱮᱧ ᱦᱮᱡ ᱮᱱᱟ᱾ ᱜᱟᱹᱰᱤ ᱠᱚ ᱥᱴᱟᱨᱴ ᱵᱚᱱᱫᱚ ᱞᱮᱱ ᱛᱟᱭᱟ ᱟᱹᱪᱩᱨᱚᱜ ᱥᱚᱢᱚᱭ ᱜᱟᱹᱰᱤ᱾ ᱟᱪᱪᱷᱟ᱾ ᱢᱟᱱᱮ ᱯᱩᱨᱟᱹ ᱱᱚᱰᱮ ᱛᱟᱹᱨᱩᱵ ᱥᱟᱶᱛᱮ ᱢᱩᱠᱷᱟᱹᱢᱩᱠᱷᱤ ᱫᱮᱠᱷᱟ ᱦᱩᱭ ᱞᱮᱱᱟ? ᱢᱩᱠᱷᱟᱹᱢᱩᱠᱷᱤ ᱫᱮᱠᱷᱟ ᱦᱩᱭ ᱞᱮᱱᱟ, ᱚᱱᱟ ᱫᱚ ᱥᱩᱠᱞᱟᱞ ᱫᱟᱭ ᱞᱟᱹᱭ ᱮᱫᱟ᱾ ᱱᱚᱣᱟ ᱡᱟᱦᱟᱸ 12 ᱢᱤᱞ ᱵᱤᱨ ᱢᱮᱱᱟᱜ ᱟᱠᱟᱫᱟ, ᱱᱚᱣᱟ ᱵᱤᱨ ᱨᱮᱭᱟᱜ ᱢᱤᱫᱴᱟᱝ ᱱᱟᱹᱭ ᱠᱷᱚᱱᱟᱜ ᱦᱚᱸ ᱩᱱᱤ ᱛᱟᱹᱨᱩᱵ ᱟᱜ ᱯᱟᱸᱡᱟ ᱨᱮᱭᱟᱜ ᱪᱷᱟᱯ ᱧᱮᱞ ᱟᱠᱟᱱᱟ᱾ ᱱᱚᱣᱟ 12 ᱢᱤᱞ ᱵᱤᱨ ᱥᱩᱨ ᱨᱮ ᱢᱤᱫ ᱱᱟᱠᱷᱟ ᱫᱚ ᱡᱷᱟᱲᱜᱨᱟᱢ ᱨᱮᱭᱟᱜ ᱠᱟᱠᱲᱟᱡᱷᱳᱲ ᱟᱨ ᱢᱤᱫ ᱱᱟᱠᱷᱟ ᱵᱮᱞᱯᱟᱦᱟᱲᱤ ᱵᱤᱨ ᱢᱮᱱᱟᱜ ᱟᱠᱟᱫ, ᱟᱨ ᱢᱤᱫ ᱱᱟᱠᱷᱟ ᱫᱚ ᱯᱩᱨᱩᱞᱤᱭᱟᱹ ᱨᱮᱭᱟᱜ ᱠᱚᱭᱞᱟᱯᱟᱞ ᱵᱤᱨ ᱢᱮᱱᱟᱜᱼᱟ᱾ ᱟᱨ ᱱᱚᱣᱟ ᱢᱩᱫᱽᱨᱮ ᱵᱚᱱᱚ ᱫᱚᱯᱛᱚᱨ ᱠᱷᱚᱱ ᱵᱟᱲᱟᱭ ᱟᱠᱟᱱᱟ ᱡᱮ ᱩᱱᱤ ᱛᱟᱹᱨᱩᱵ ᱫᱚ ᱡᱟᱦᱟᱸ ᱛᱤᱱ ᱨᱮᱜᱮ ᱱᱚᱣᱟ 12 ᱢᱤᱞ ᱵᱤᱨ ᱠᱷᱚᱱ ᱡᱷᱟᱲᱜᱨᱟᱢ ᱟᱨ ᱵᱟᱝᱠᱷᱟᱱ ᱯᱩᱨᱩᱞᱤᱭᱟᱹ ᱨᱮᱭ ᱵᱚᱞᱚ ᱫᱟᱲᱮᱭᱟᱜᱼᱟ, ᱟᱨ ᱡᱟᱦᱟᱸ ᱠᱷᱟᱹᱛᱤᱨ ᱛᱮ ᱦᱚᱲ ᱦᱚᱸ ᱟᱹᱰᱤ ᱵᱚᱛᱚᱨ ᱨᱮ ᱢᱮᱱᱟᱜ ᱟᱠᱟᱫ ᱠᱚᱣᱟ᱾ ᱵᱚᱛᱚᱨ ᱜᱮ, ᱵᱤᱨ ᱯᱟᱠᱟᱲ ᱵᱟᱞᱮ ᱫᱟᱬᱟ ᱫᱟᱲᱮᱭᱟᱜ ᱠᱟᱱᱟ᱾ ᱚᱲᱟᱜ ᱠᱷᱚᱱᱟᱜ ᱦᱚᱸ ᱧᱤᱫᱟᱹ ᱧᱩᱛᱟᱹ ᱯᱷᱟᱸᱠᱟ ᱚᱲᱟᱜ ᱠᱚᱫᱚ ᱪᱤᱠᱟᱹ ᱛᱮᱵᱚᱱ ᱩᱰᱩᱠᱚᱜᱼᱟ? ᱡᱟᱦᱟᱸᱭ ᱠᱚ ᱵᱟᱠᱷᱳᱞ ᱮᱥᱮᱫ ᱩᱱᱠᱩ ᱫᱚ ᱴᱷᱤᱠ ᱜᱮᱭᱟ, ᱟᱨ ᱡᱟᱦᱟᱸᱭ ᱯᱷᱟᱸᱠᱟ ᱚᱲᱟᱜ ᱦᱚᱲ ᱫᱚ ᱧᱤᱫᱟᱹ ᱦᱚᱸ ᱵᱚᱛᱚᱨ, ᱫᱤᱱᱟᱹᱢᱟᱱ ᱦᱚᱸᱢ ᱵᱚᱛᱚᱨᱚᱜᱼᱟ ᱵᱟᱭᱨᱮᱢ ᱩᱰᱩᱠ ᱞᱮᱱᱠᱷᱟᱱ, ᱧᱤᱫᱟᱹ ᱢᱤᱫ ᱛᱮ ᱟᱨᱚ ᱵᱮᱥᱤᱢ ᱵᱚᱛᱚᱨᱚᱜᱼᱟ᱾ ᱟᱨ ᱜᱩᱯᱤ, ᱥᱮᱛᱟᱜ ᱟᱠᱟᱱ ᱥᱮ ᱵᱤᱨ ᱜᱮᱞᱮ ᱪᱟᱞᱟᱜᱼᱟ᱾ ᱰᱟᱝᱨᱤ ᱢᱮᱨᱚᱢ, ᱥᱟᱦᱟᱱ ᱥᱟᱠᱟᱢ, ᱡᱟᱜᱮ ᱢᱤᱫ ᱵᱟᱨ ᱯᱟᱛ ᱯᱟᱞᱦᱟ ᱠᱟᱛᱮᱫ ᱞᱮ ᱯᱚᱭᱥᱟᱭᱟ᱾ ᱟᱫᱚ ᱱᱤᱛᱚᱜ ᱫᱚ ᱯᱟᱛ ᱯᱟᱞᱦᱟ ᱦᱚᱸ ᱟᱹᱜᱩ ᱪᱤᱠᱟᱹᱛᱮᱢ ᱟᱹᱜᱩᱭᱟ? ᱥᱚᱱᱤᱵᱟᱨ ᱥᱮᱛᱟᱜ ᱥᱛᱷᱟᱱᱤᱭᱚ ᱦᱚᱲ ᱠᱚᱣᱟᱜ ᱞᱟᱹᱭ ᱞᱮᱠᱟᱛᱮ ᱵᱟᱲᱟᱭ ᱠᱟᱱᱟ ᱡᱮ ᱵᱟᱜᱰᱩᱵᱤ ᱵᱤᱨ ᱠᱷᱚᱱ 20 ᱠᱤᱞᱳᱢᱤᱴᱟᱨ ᱥᱟᱺᱜᱤᱧ ᱥᱤᱝᱨᱟ ᱵᱞᱚᱠ ᱥᱚᱨᱮᱥᱠᱚᱞ ᱵᱤᱨ ᱨᱮᱦᱚᱸ ᱛᱟᱹᱨᱩᱵ ᱨᱮᱭᱟᱜ ᱡᱟᱸᱜᱟ ᱨᱮᱭᱟᱜ ᱪᱤᱠᱷᱱᱟᱹ ᱧᱮᱞ ᱟᱠᱟᱱᱟ᱾ ᱚᱱᱟ ᱫᱚ ᱵᱟᱝ, ᱟᱞᱮ ᱫᱚᱞᱮ ᱦᱟᱴ ᱞᱮ ᱪᱟᱞᱟᱜ ᱠᱟᱱᱟ, ᱠᱤᱱᱛᱩ ᱟᱞᱮ ᱦᱤᱡᱩᱜ ᱥᱮᱱᱚᱜ ᱤᱭᱟᱹ ᱦᱚᱨ ᱵᱤᱨ ᱨᱮ ᱦᱚᱲ ᱴᱷᱮᱱ ᱞᱮ ᱟᱸᱡᱚᱢ ᱫᱟ ᱵᱟᱜᱰᱩᱵᱤ ᱨᱮ ᱢᱤᱫᱴᱮᱱ ᱚᱰᱚᱠ ᱠᱟᱱᱟᱭ, ᱠᱤᱱᱛᱩ ᱚᱱᱟ ᱛᱟᱹᱨᱩᱵ ᱪᱷᱟᱯ ᱤᱭᱟᱹ ᱧᱮᱞ ᱠᱟᱛᱮ ᱜᱮ ᱟᱨᱠᱤ ᱟᱨᱚ ᱢᱟᱱᱮ ᱟᱸᱡᱚᱢᱚᱜ ᱠᱟᱱᱟ, ᱟᱨᱚ ᱵᱮᱥᱤ ᱟᱨᱚ ᱵᱚᱛᱚᱨ ᱦᱚᱸᱞᱮ ᱵᱩᱡᱷᱟᱹᱣ ᱮᱫᱟ, ᱢᱟᱱᱮ ᱫᱚᱢᱮ ᱟᱨᱠᱤ ᱚᱰᱚᱠ ᱦᱩᱭᱩᱜᱼᱟ, ᱠᱤᱱᱛᱩ ᱥᱟᱦᱚᱥ ᱵᱟᱝ ᱦᱩᱭᱩᱜ ᱠᱟᱱᱟ ᱡᱮ ᱚᱰᱚᱠ ᱢᱟᱱᱮ᱾ ᱱᱚᱣᱟ ᱡᱟᱦᱟᱸ ᱵᱟᱸᱠᱩᱲᱟ ᱨᱮᱭᱟᱜ 12 ᱢᱤᱞ ᱵᱤᱨ ᱢᱮᱱᱟᱜᱼᱟ, ᱱᱚᱣᱟ ᱵᱤᱨ ᱫᱚ ᱮᱠᱟᱞ ᱟᱹᱰᱤ ᱢᱟᱨᱟᱝ ᱜᱮᱭᱟ ᱟᱨ ᱱᱚᱣᱟ ᱵᱤᱨ ᱨᱮ ᱢᱤᱫᱴᱟᱝ ᱛᱟᱹᱨᱩᱵ ᱯᱟᱸᱡᱟ ᱫᱚ ᱮᱠᱟᱞ ᱟᱹᱰᱤ ᱢᱩᱥᱠᱤᱞ ᱜᱮᱭᱟ᱾ ᱠᱤᱪᱷᱩ ᱫᱤᱱ ᱢᱟᱲᱟᱝ ᱨᱮᱜᱮ ᱡᱟᱦᱟᱸ ᱫᱚ ᱡᱷᱟᱲᱜᱨᱟᱢ ᱟᱨ ᱯᱩᱨᱩᱞᱤᱭᱟᱹ ᱡᱟᱭᱜᱟ ᱠᱚᱨᱮ, ᱡᱟᱦᱟᱸ ᱫᱚ ᱯᱩᱨᱟᱹᱴᱟ ᱟᱸᱡᱚᱢᱚᱜ ᱠᱟᱱ ᱛᱟᱦᱮᱸᱫ ᱛᱟᱹᱨᱩᱵ ᱢᱮᱱᱟᱭᱟ, ᱛᱟᱹᱨᱩᱵ ᱢᱮᱱᱟᱭᱟ᱾ ᱛᱚᱵᱮ ᱠᱷᱟᱱ ᱡᱟᱦᱟᱸ ᱫᱚ ᱢᱤᱫᱴᱮᱱ ᱡᱚᱝᱜᱚᱞ ᱢᱚᱦᱚᱞ ᱨᱮᱱ ᱦᱚᱲ ᱡᱟᱦᱟᱸ ᱠᱚ ᱵᱚᱛᱚᱨ ᱠᱚ ᱟᱹᱭᱠᱟᱹᱣ ᱮᱫᱟ, ᱡᱟᱦᱟᱸ ᱫᱚ ᱛᱟᱹᱨᱩᱵᱟᱜ ᱵᱚᱛᱚᱨ ᱫᱚ ᱟᱞᱟᱫᱟ ᱜᱮᱭᱟ, ᱦᱟᱹᱛᱤᱭᱟᱜ ᱵᱚᱛᱚᱨ ᱟᱞᱟᱫᱟ ᱜᱮᱭᱟ᱾ ᱪᱮᱫᱟᱜ ᱥᱮ ᱦᱟᱹᱛᱤ ᱫᱚ ᱥᱟᱺᱜᱤᱧ ᱠᱷᱚᱱᱟᱜ ᱜᱮ ᱡᱩᱫᱤ ᱜᱮᱢ ᱛᱟᱲᱟᱢ ᱤᱫᱤᱭᱟᱢ ᱨᱟᱥᱛᱟ ᱛᱮ, ᱛᱚᱵᱮ ᱠᱷᱟᱱ ᱦᱟᱹᱛᱤ ᱫᱚ ᱥᱟᱰᱮ ᱛᱮ ᱥᱟᱰᱮᱭᱟᱭ, ᱠᱤᱱᱛᱩ ᱛᱟᱹᱨᱩᱵ ᱫᱚ ᱥᱚᱡᱷᱮ ᱥᱚᱡᱷᱮ ᱛᱤᱨᱤᱡ ᱠᱚᱣᱟ᱾ ᱛᱤᱦᱤᱧ ᱢᱤᱫᱴᱤᱡ ᱡᱟᱦᱟᱸᱭ ᱜᱚᱝᱠᱮ, ᱡᱟᱦᱟᱸ ᱫᱚ ᱥᱩᱛᱟᱹᱱ ᱟᱡ ᱨᱮᱱ ᱠᱩᱲᱤ ᱜᱤᱫᱽᱨᱟᱹ ᱤᱫᱤᱭᱮ ᱠᱟᱱ ᱛᱟᱦᱮᱸᱫ, ᱡᱟᱦᱟᱸ ᱫᱚ ᱤᱥᱠᱩᱞᱮ ᱪᱟᱞᱟᱜ ᱠᱟᱱ ᱛᱟᱦᱮᱸᱫ, ᱜᱟᱹᱰᱤ ᱨᱮ ᱫᱮᱡ ᱦᱚᱴᱚ ᱠᱟᱭ ᱠᱟᱱ ᱛᱟᱦᱮᱸᱫ᱾ ᱠᱤᱱᱛᱩ ᱩᱱᱟᱹᱜ ᱚᱠᱛᱚ ᱨᱮᱜᱮ ᱵᱷᱳᱨ ᱴᱟᱭᱤᱢ ᱡᱚᱠᱷᱚᱱ ᱪᱟᱞᱟᱜ ᱠᱷᱟᱱ, ᱡᱚᱠᱷᱚᱱ ᱨᱩᱣᱟᱹᱲ ᱚᱠᱛᱚ ᱨᱮᱜᱮ ᱡᱟᱦᱟᱸ ᱫᱚ ᱥᱩᱛᱟᱹᱱ ᱵᱤᱨ ᱠᱚ ᱢᱮᱛᱟᱜᱼᱟ, ᱡᱟᱦᱟᱸ ᱫᱚ ᱞᱟᱱᱴᱟ ᱯᱳᱞ ᱢᱮᱱᱛᱮ ᱠᱚ ᱢᱮᱛᱟᱜ ᱠᱟᱱ, ᱚᱱᱟ ᱞᱟᱱᱴᱟ ᱯᱳᱞ ᱥᱩᱨ ᱨᱮᱜᱮ ᱮᱠᱫᱚᱢ ᱥᱚᱨᱟᱥᱚᱨᱤ ᱛᱟᱹᱨᱩᱵ ᱥᱟᱶᱛᱮ ᱧᱟᱯᱟᱢ ᱦᱩᱭ ᱠᱟᱱ ᱛᱟᱭᱟ᱾ ᱠᱤᱱᱛᱩ ᱩᱱᱤ ᱜᱚᱢᱠᱮ ᱛᱮᱦᱮᱧ ᱱᱚᱰᱮ ᱧᱟᱢ ᱦᱩᱭ ᱠᱟᱱᱟ, ᱚᱠᱟ ᱞᱮᱠᱟ ᱵᱷᱟᱵᱽᱛᱮ ᱥᱮ ᱪᱮᱫ ᱮ ᱪᱤᱠᱟᱹᱭᱮᱫ ᱛᱟᱦᱮᱸᱫ ᱩᱱᱤ ᱛᱟᱹᱨᱩᱵ, ᱥᱮ ᱚᱠᱟ ᱞᱮᱠᱟ ᱵᱷᱟᱵᱽᱛᱮ ᱧᱟᱯᱟᱢ ᱦᱩᱭ ᱞᱮᱱᱟ? ᱜᱚᱢᱠᱮ, ᱚᱠᱟ ᱞᱮᱠᱟ ᱵᱷᱟᱵᱽᱛᱮ ᱧᱟᱯᱟᱢ ᱦᱩᱭᱮᱱ ᱛᱟᱵᱮᱱᱟ ᱟᱵᱮᱱᱟᱜ? ᱧᱟᱯᱟᱢ ᱵᱚᱞᱛᱮ ᱦᱚᱸᱜᱼᱚ ᱱᱚᱣᱟ ᱡᱟᱭᱜᱟ ᱨᱮ ᱚᱸᱰᱮ ᱛᱟᱹᱨᱩᱵ ᱮ ᱛᱤᱸᱜᱩ ᱟᱠᱟᱱᱟ᱾ ᱟᱨ ᱤᱧ ᱫᱚ ᱚᱱᱮ ᱚᱱᱟ ᱠᱤᱪᱷᱩ ᱥᱟᱺᱜᱤᱧ ᱨᱮ ᱴᱟᱨᱱᱤᱝ ᱟᱹᱪᱩᱨ ᱠᱟᱛᱮ ᱜᱤᱧ ᱧᱮᱧᱟᱢ ᱠᱟᱫᱮᱭᱟ᱾ ᱧᱮᱧᱟᱢ ᱠᱟᱛᱮ ᱜᱮ ᱢᱚᱱᱮ ᱫᱤᱧ ᱮᱠᱫᱚᱢ ᱱᱩᱭ ᱫᱚ ᱛᱟᱹᱨᱩᱵ ᱠᱟᱱᱟᱭ᱾ ᱤᱧ ᱟᱥᱛᱮ ᱟᱥᱛᱮ ᱵᱮᱠ ᱤᱧ ᱵᱮᱠ ᱠᱮᱫ ᱛᱮ ᱚᱸᱰᱮ ᱠᱷᱚᱱ ᱢᱟᱱᱮ ᱨᱤᱴᱟᱨᱱ ᱧᱮᱞᱮ ᱠᱟᱱ ᱜᱮ, ᱛᱤᱸᱜᱩ ᱟᱠᱟᱱ ᱜᱮᱭᱟ, ᱛᱤᱸᱜᱩ ᱟᱠᱟᱱ ᱜᱮᱭᱟ, ᱵᱟᱭ ᱞᱟᱲᱟᱜ ᱠᱟᱱᱟ᱾ ᱤᱧ ᱫᱚ ᱦᱟᱱᱛᱮᱧ ᱵᱮᱠ ᱠᱮᱫᱟ, ᱦᱟᱱᱛᱮᱧ ᱥᱟᱢᱟᱝ ᱠᱮᱫᱟ, ᱮᱠᱫᱚᱢ ᱥᱚᱴᱟᱝ ᱵᱮᱠ ᱛᱮᱧ ᱪᱟᱞᱟᱣ ᱮᱱᱟ, ᱦᱟᱱᱛᱮ ᱨᱩᱣᱟᱹᱲ ᱮᱱᱟᱹᱧ᱾ ᱟᱢ ᱱᱚᱰᱮ ᱡᱮ ᱥᱮᱛᱟᱜ ᱨᱮᱢ ᱦᱮᱡ ᱠᱟᱱᱟ, ᱪᱮᱫ ᱮᱢ ᱪᱤᱠᱟᱹᱭᱮᱫ ᱛᱟᱦᱮᱸᱫ ᱛᱮ ᱱᱤᱛᱚᱜ ᱟᱢ ᱧᱮᱧᱟᱢ ᱠᱮᱫᱮᱭᱟ ᱢᱮᱱᱛᱮ? ᱤᱧ ᱫᱚ ᱵᱷᱳᱨ 3ᱴᱟ ᱨᱮ ᱵᱮᱨᱮᱫ ᱠᱟᱛᱮᱫ ᱤᱧ ᱨᱮᱱ ᱜᱤᱫᱽᱨᱟᱹ ᱟᱨᱟᱢᱵᱟᱜᱽ ᱠᱟᱞᱤᱯᱩᱨ ᱠᱚᱞᱮᱡᱽ ᱨᱮ ᱯᱟᱲᱦᱟᱜ ᱟᱭ᱾ ᱛᱟᱦᱞᱮ ᱩᱱᱤ ᱢᱤᱫᱴᱟᱝ ᱵᱷᱳᱨ 5ᱴᱟ ᱨᱮᱱᱟᱜ ᱜᱟᱹᱰᱤ ᱥᱟᱵ ᱟᱭ ᱦᱩᱭᱩᱜᱼᱟ᱾ ᱚᱱᱟ ᱞᱟᱹᱭᱛᱮ ᱨᱟᱱᱤᱵᱟᱸᱫᱷ ᱵᱷᱳᱨ ᱛᱮ ᱥᱴᱮᱴ ᱨᱤᱧ ᱫᱮᱡ ᱜᱚᱫ ᱠᱟᱫᱮᱭᱟ᱾ ᱫᱮᱡ ᱜᱚᱫ ᱠᱟᱛᱮ ᱤᱧ ᱫᱚ ᱨᱤᱴᱟᱨᱱ ᱚᱲᱟᱜ ᱤᱧ ᱦᱤᱡᱩᱜ ᱠᱟᱱ ᱛᱟᱦᱮᱸᱫ᱾ ᱩᱱ ᱫᱚ ᱮᱠᱫᱚᱢ ᱮᱱᱮ ᱥᱮᱛᱟᱜ ᱵᱮᱲᱟᱭ ᱨᱟᱠᱟᱵ ᱠᱟᱱᱟ ᱚᱱᱟ ᱚᱠᱛᱚ᱾ ᱪᱮᱫ ᱢᱚᱱᱮ ᱦᱩᱭᱩᱜᱼᱟ, ᱱᱩᱭ ᱛᱟᱹᱨᱩᱵ, ᱮᱠᱫᱚᱢ ᱱᱩᱭ ᱛᱟᱹᱨᱩᱵ ᱫᱚ ᱡᱟᱦᱟᱸ ᱫᱚ ᱡᱷᱟᱲᱜᱨᱟᱢ ᱥᱟᱶᱛᱮ ᱯᱩᱨᱩᱞᱤᱭᱟᱹ ᱨᱮᱠᱚ ᱡᱟᱦᱟᱸ ᱜᱚᱴᱟ ᱠᱚ ᱦᱩᱞᱟᱹ ᱪᱟᱢᱠᱟ ᱠᱟᱱᱟ, ᱛᱚᱵᱮ ᱠᱷᱟᱱ ᱛᱟᱹᱨᱩᱵ ᱠᱚ ᱵᱟᱹᱲᱛᱤ ᱠᱟᱱᱟ ᱢᱚᱱᱮ ᱦᱩᱭᱩᱜ ᱠᱟᱱᱟ? ᱛᱟᱹᱨᱩᱵ ᱛᱚ ᱱᱤᱛᱚᱜ ᱢᱚᱱᱮ ᱦᱩᱭᱩᱜ ᱠᱟᱱᱟ ᱛᱚ ᱢᱤᱫᱴᱟᱝ ᱫᱚ ᱵᱟᱝ ᱠᱟᱱᱟᱭ, ᱱᱤᱛᱚᱜ ᱫᱚ ᱟᱹᱰᱤ ᱩᱛᱟᱹᱨ᱾ ᱱᱚᱣᱟ ᱫᱚ ᱵᱟᱜᱽᱰᱩᱵᱤ ᱨᱮᱱ ᱢᱚᱱᱮ ᱦᱩᱭᱩᱜ ᱠᱟᱱᱟ, ᱱᱤᱛᱚᱜ ᱵᱟᱜᱽᱰᱩᱵᱤ ᱨᱮ ᱢᱟᱫᱷᱮᱨ ᱦᱤᱞᱳᱜ ᱞᱟᱹᱭ ᱠᱟᱱ ᱛᱟᱦᱮᱸ ᱠᱚ ᱩᱱᱤ ᱫᱚ ᱦᱮᱡ ᱠᱟᱱᱟ, ᱚᱸᱰᱮ ᱪᱷᱟᱯ ᱧᱟᱢ ᱟᱠᱟᱫᱟ᱾ ᱛᱮᱦᱮᱧ ᱡᱩᱫᱤ ᱤᱧ ᱱᱚᱣᱟ ᱢᱚᱱᱮ ᱠᱤᱧᱟ ᱠᱚ ᱦᱚᱭᱛᱳ ᱱᱚᱣᱟ ᱫᱚ ᱩᱫᱽᱢᱟᱹ ᱜᱮ ᱞᱟᱹᱭ ᱠᱟᱫᱟᱭ, ᱠᱤᱱᱛᱩ ᱡᱚᱠᱷᱚᱱ ᱟᱞᱮ ᱚᱸᱰᱮ ᱥᱩᱛᱟᱹᱱ ᱨᱮ ᱪᱷᱟᱯ ᱧᱮᱧᱟᱢ ᱮᱱᱟ, ᱴᱟᱴᱠᱟ ᱪᱷᱟᱯ, ᱦᱮᱸ, ᱛᱟᱦᱞᱮ ᱚᱱᱠᱟᱛᱮ ᱦᱮᱡ ᱟᱠᱟᱱᱟ ᱥᱩᱛᱟᱹᱱ ᱥᱮᱫ ᱛᱮ, ᱣᱟᱪ ᱴᱟᱣᱟᱨ ᱥᱮᱫ ᱛᱮ ᱦᱮᱡ ᱠᱟᱛᱮ ᱦᱚᱸᱜᱼᱚ ᱱᱟ ᱡᱟᱭᱜᱟ ᱨᱮ ᱛᱤᱸᱜᱩ ᱟᱠᱟᱱ ᱛᱟᱦᱮᱸᱫ᱾ ᱤᱧ ᱡᱚᱠᱷᱚᱱ ᱤᱧᱟᱹᱜ ᱟᱣᱟᱡᱽ ᱟᱸᱡᱚᱢ ᱠᱟᱛᱮ ᱢᱚᱱᱮ ᱦᱩᱭᱩᱜ ᱠᱟᱱᱟ ᱱᱚᱣᱟ ᱨᱟᱥᱛᱟ ᱛᱟᱞᱟ ᱨᱮ ᱛᱤᱸᱜᱩ ᱟᱠᱟᱱ ᱛᱟᱦᱮᱸᱫ᱾ ᱛᱤᱱᱟᱹᱜ ᱜᱟᱱ ᱵᱚᱛᱚᱨ ᱵᱩᱡᱷᱟᱹᱜ ᱠᱟᱱᱟ? ᱵᱚᱛᱚᱨ ᱫᱚ ᱚᱵᱚᱥᱥᱳᱭ ᱵᱩᱡᱷᱟᱹᱜ ᱠᱟᱱᱟ᱾ ᱦᱟᱹᱛᱤ ᱫᱚ ᱩᱱᱟᱹᱜ ᱫᱚ ᱵᱟᱝᱞᱮ ᱵᱚᱛᱚᱨ ᱟᱠᱚᱣᱟ᱾ ᱦᱟᱹᱛᱤ ᱫᱚ ᱩᱱ ᱢᱟᱨᱟᱝ ᱦᱚᱲᱢᱚ ᱛᱟᱭ, ᱠᱟᱹᱴᱤᱡ ᱮᱢ ᱥᱚᱨᱟᱣ ᱞᱮᱱᱠᱷᱟᱱ ᱜᱮ ᱢᱤᱫ ᱥᱮᱫ ᱦᱟᱹᱛᱤ ᱫᱚ ᱢᱤᱫ ᱥᱮᱫ ᱮ ᱪᱟᱞᱟᱜᱼᱟ᱾ ᱱᱩᱭ ᱫᱚ ᱫᱚᱱ, ᱢᱟᱱᱮ ᱧᱮᱞ ᱦᱩᱭ ᱠᱟᱱᱟ ᱰᱤᱥᱠᱟᱵᱷᱟᱨᱤ ᱨᱮ ᱡᱟᱦᱟᱸ ᱞᱮᱠᱟ ᱠᱟᱛᱮ ᱠᱚ ᱥᱟᱵ ᱠᱚᱣᱟ ᱠᱚ, ᱚᱱᱟ ᱠᱚ ᱧᱮᱞ ᱠᱟᱛᱮ ᱫᱚ ᱮᱠᱴᱩ ᱵᱷᱟᱜᱮ ᱟᱛᱚᱝᱠᱚ ᱵᱩᱡᱷᱟᱹᱜ ᱠᱟᱱᱟ᱾ ᱱᱤᱛᱚᱜ ᱧᱮᱞᱚᱜ ᱠᱟᱱᱟ ᱡᱚᱝᱜᱚᱞ ᱢᱚᱦᱚᱞ ᱨᱮᱜᱮ, ᱡᱟᱦᱟᱸ ᱫᱚ ᱡᱚᱝᱜᱚᱞ ᱢᱚᱦᱚᱞ ᱨᱮᱜᱮ ᱥᱩᱫᱷᱩ ᱟᱹᱫᱤᱵᱟᱹᱥᱤ ᱥᱮ ᱥᱟᱱᱛᱟᱲ ᱠᱚ ᱵᱟᱥ ᱮᱫᱟ᱾ ᱱᱤᱛᱚᱜ ᱡᱟᱦᱟᱸ ᱧᱮᱞᱚᱜ ᱠᱟᱱ, ᱥᱩᱫᱷᱩ ᱛᱟᱹᱨᱩᱵ ᱟᱜ ᱜᱮ, ᱥᱩᱫᱷᱩ ᱡᱚᱝᱜᱚᱞ ᱢᱚᱦᱚᱞ ᱨᱮᱜᱮ ᱛᱟᱹᱨᱩᱵ ᱠᱚ ᱧᱮᱞᱚᱜ ᱠᱟᱱᱟ᱾ ᱥᱟᱹᱨᱤᱜᱮ ᱯᱷᱚᱨᱮᱥᱴᱟᱨ ᱵᱤᱵᱷᱟᱜᱽ ᱠᱷᱚᱱᱟᱜ ᱛᱟᱹᱨᱩᱵ ᱠᱚᱠᱚ ᱟᱲᱟᱜ ᱟᱠᱟᱫ ᱠᱚᱣᱟ ᱢᱚᱱᱮ ᱦᱩᱭᱩᱜ ᱠᱟᱱᱟ? ᱱᱚᱣᱟ ᱫᱚ ᱮᱠᱷᱚᱱ ᱤᱭᱟᱹ ᱫᱚ ᱵᱟᱝ ᱧᱟᱢᱚᱜ ᱠᱟᱱᱟ, ᱠᱤᱱᱛᱩ ᱱᱚᱣᱟ ᱫᱚ ᱢᱚᱱᱮ ᱦᱩᱭᱩᱜ ᱠᱟᱱᱟ ᱛᱚ ᱚᱱᱠᱟ ᱜᱮ, ᱵᱟᱠᱷᱟᱡ ᱫᱚ ᱱᱚᱰᱮ ᱢᱤᱫᱴᱟᱝ ᱦᱟᱱᱮ ᱯᱩᱠᱷᱨᱤ ᱢᱤᱫᱴᱟᱝ ᱠᱚ ᱞᱟᱹᱭ ᱠᱟᱱᱟ, ᱟᱨᱚ ᱮᱴᱟᱜ ᱨᱮᱠᱚ ᱞᱟᱹᱭᱮᱫ ᱠᱚᱣᱟ ᱦᱟᱱᱛᱮ, ᱦᱮᱸ, ᱯᱮ ᱯᱩᱱ ᱡᱟᱭᱜᱟ ᱨᱮ ᱡᱚᱠᱷᱚᱱ ᱞᱟᱹᱭ ᱤᱭᱟᱹᱜ ᱠᱟᱱᱟ, ᱛᱟᱦᱚᱞᱮ ᱱᱚᱣᱟ ᱫᱚ ᱱᱤᱥᱪᱚᱭ ᱟᱲᱟᱜ ᱠᱟᱱ ᱜᱮᱭᱟ ᱢᱚᱱᱮ ᱦᱩᱭᱩᱜ ᱠᱟᱱᱟ ᱱᱚᱝᱠᱟᱱᱟᱜ᱾ ᱦᱮᱸ, ᱱᱚᱣᱟ ᱞᱟᱹᱭᱛᱮ ᱥᱟᱱᱛᱟᱲ ᱚᱵᱚᱥᱥᱳᱭ ᱢᱤᱫ ᱠᱟᱛᱮ ᱮᱠᱴᱩ ᱜᱚᱞᱯᱚ ᱜᱟᱞᱢᱟᱨᱟᱣ ᱫᱚᱨᱠᱟᱨ ᱠᱟᱱᱟ᱾ ᱟᱢ ᱫᱚ ᱛᱟᱹᱨᱩᱵ ᱥᱟᱶ ᱯᱩᱨᱟᱹ ᱮᱠᱫᱚᱢ ᱥᱚᱨᱟᱥᱚᱨᱤᱢ ᱧᱟᱯᱟᱢ ᱮᱱᱟ᱾ ᱛᱚᱵᱮ ᱠᱷᱟᱱ ᱪᱮᱫ ᱡᱚᱝᱜᱚᱞ ᱢᱚᱦᱚᱞ ᱨᱮᱱ ᱦᱚᱲ ᱡᱟᱦᱟᱸ ᱛᱤᱱᱟᱹᱜ ᱦᱮᱱᱟᱜ ᱠᱚᱣᱟ, ᱛᱚᱵᱮ ᱠᱷᱟᱱ ᱞᱟᱜᱟ ᱨᱮᱱᱟᱜ ᱠᱤ ᱱᱚᱣᱟ ᱥᱚᱨᱠᱟᱨᱮ ᱠᱩᱨᱩᱢᱩᱴᱩ ᱦᱩᱭᱩᱜ ᱠᱟᱱ ᱛᱟᱭᱟ, ᱢᱚᱱᱮ ᱦᱩᱭᱩᱜ ᱠᱟᱱᱟ ᱢᱮᱱᱛᱮ? ᱱᱚᱣᱟ ᱫᱚ ᱞᱟᱜᱟ ᱨᱮᱭᱟᱜ ᱫᱚ ᱪᱮᱫ ᱪᱤᱱᱛᱟᱹ ᱵᱷᱟᱵᱽᱱᱟ ᱠᱟᱱᱟ, ᱚᱱᱟ ᱫᱚ ᱴᱷᱤᱠ ᱵᱟᱝ ᱵᱩᱡᱩᱜᱚᱜ ᱠᱟᱱᱟ᱾ ᱠᱤᱱᱛᱩ ᱚᱱᱠᱟ ᱟᱛᱚᱝᱠᱚ ᱛᱮ ᱵᱟᱝ ᱠᱚ ᱪᱟᱞᱟᱣ ᱫᱟᱲᱮᱭᱟᱜᱼᱟ᱾ ᱵᱤᱥᱮᱥ ᱯᱨᱚᱭᱳᱡᱚᱱ ᱤᱭᱟᱹ ᱠᱷᱟᱱ ᱨᱮᱦᱚᱸ ᱪᱟᱞᱟᱜ ᱛᱚ ᱦᱩᱭᱩᱜ ᱜᱮᱭᱟ᱾ ᱤᱧ ᱡᱮᱢᱚᱱ ᱱᱚᱰᱮ ᱮᱠᱫᱚᱢ ᱵᱤᱥᱮᱥ ᱩᱱᱤ ᱜᱤᱫᱽᱨᱟᱹ ᱫᱚ ᱢᱚᱴᱟᱢᱩᱴᱤ 11ᱴᱟ ᱛᱮ 12ᱴᱟ ᱛᱮ ᱥᱮᱴᱮᱨᱚᱜ ᱜᱮ ᱦᱩᱭᱩᱜ ᱛᱟᱭᱟ ᱠᱚᱞᱮᱡᱽ, ᱱᱚᱝᱠᱟᱱ ᱢᱤᱫᱴᱟᱝ ᱨᱤᱯᱳᱨᱴ ᱛᱟᱦᱮᱸ ᱠᱟᱱ ᱛᱟᱭᱟ᱾ ᱚᱱᱟ ᱞᱟᱹᱭᱛᱮ ᱤᱧ ᱛᱚ ᱵᱟᱫᱽᱫᱷᱚᱛᱟ ᱩᱱᱤ ᱯᱳᱸᱣᱪᱷᱟ ᱫᱚ ᱪᱟᱞᱟᱜ ᱜᱮ ᱦᱩᱭᱩᱜ ᱛᱤᱧᱟ᱾ ᱟᱨ ᱵᱟᱡᱟᱨ ᱪᱟᱞᱟᱣ ᱠᱚᱨᱛᱮ ᱜᱮ ᱟᱞᱮ ᱫᱚ ᱨᱟᱱᱤᱵᱟᱸᱫᱷ, ᱡᱷᱤᱞᱤᱢᱤᱞᱤ ᱪᱷᱟᱲᱟ ᱡᱟᱦᱟᱸ ᱥᱮᱫ ᱱᱚᱛᱮ ᱪᱟᱞᱟᱣ ᱞᱮᱱᱠᱷᱟᱱ 10 ᱠᱤᱞᱳᱢᱤᱴᱟᱨ, ᱱᱚᱛᱮ 14 ᱠᱤᱞᱳᱢᱤᱴᱟᱨ᱾ ᱦᱮᱸ, ᱛᱟᱪᱷᱟᱲᱟ ᱠᱳᱱᱳ ᱵᱟᱡᱟᱨ ᱵᱟᱹᱱᱩᱜ ᱛᱟᱞᱮᱭᱟ᱾ ᱡᱟᱦᱟᱸ ᱯᱮ ᱟᱸᱡᱚᱢ ᱠᱮᱜᱼᱟ, ᱱᱩᱭ ᱜᱚᱝᱠᱮ ᱡᱟᱦᱟᱸᱭ ᱞᱟᱹᱭ ᱠᱮᱜ, ᱡᱟᱦᱟᱸ ᱫᱚ ᱱᱚᱣᱟ ᱥᱩᱛᱟᱹᱱ ᱵᱤᱨ ᱨᱮ ᱮᱠᱫᱚᱢ ᱡᱟᱦᱟᱸ ᱫᱚ ᱟᱡᱨᱮᱱ ᱠᱩᱲᱤ ᱜᱤᱫᱽᱨᱟᱹ ᱡᱟᱦᱟᱸ ᱫᱚ ᱤᱫᱤ ᱦᱚᱴᱚ ᱠᱟᱭ ᱠᱟᱱ ᱛᱟᱦᱮᱸᱜ ᱠᱚᱞᱮᱡᱽ, ᱥᱮ ᱜᱟᱹᱰᱤ ᱨᱮ ᱫᱮᱡ ᱦᱚᱴᱚ ᱠᱟᱭ ᱠᱟᱱ ᱛᱟᱦᱮᱸᱜ, ᱩᱱᱟᱹᱜ ᱚᱠᱛᱚ ᱡᱚᱠᱷᱚᱱ ᱨᱩᱣᱟᱹᱲ ᱚᱠᱛᱚ ᱨᱮᱜᱮ ᱮᱠᱫᱚᱢ ᱥᱚᱨᱟᱥᱚᱨᱤ ᱛᱟᱹᱨᱩᱵ ᱥᱟᱞᱟᱜ ᱧᱟᱯᱟᱢ ᱟᱠᱟᱱ ᱛᱟᱦᱮᱸᱜ᱾ ᱪᱮᱫᱟᱜ ᱥᱮ ᱡᱟᱦᱟᱸ ᱱᱚᱰᱮ ᱧᱮᱧᱟᱢᱚᱜ ᱠᱟᱱ ᱡᱟᱦᱟᱸ ᱱᱚᱣᱟ ᱥᱩᱛᱟᱹᱱ ᱵᱤᱨ ᱫᱚ ᱢᱟᱨᱟᱝ ᱩᱛᱟᱹᱨ ᱵᱤᱨ ᱠᱟᱱᱟ᱾ ᱡᱷᱟᱲᱜᱨᱟᱢ, ᱡᱟᱦᱟᱸ ᱫᱚ ᱯᱩᱨᱩᱞᱤᱭᱟᱹ, ᱵᱟᱸᱠᱩᱲᱟ ᱯᱩᱨᱟᱹ ᱮᱠᱫᱚᱢ ᱱᱚᱣᱟ ᱵᱤᱨ ᱫᱚ ᱞᱮᱛᱟᱲ ᱜᱮ ᱦᱮᱱᱟᱜᱼᱟ ᱢᱮᱱᱛᱮ᱾ ᱪᱮᱫᱟᱜ ᱥᱮ ᱱᱚᱣᱟ ᱠᱚ ᱡᱟᱦᱟᱸ ᱫᱚ ᱟᱹᱰᱤ ᱵᱮᱥᱤᱨ ᱵᱷᱟᱜᱽ ᱜᱮ ᱱᱚᱣᱟ ᱡᱚᱝᱜᱚᱞ ᱢᱚᱦᱚᱞ ᱥᱮ ᱡᱟᱦᱟᱸ ᱫᱚ ᱵᱤᱨ ᱵᱷᱤᱛᱤᱨ ᱠᱚᱨᱮ ᱜᱮ ᱥᱟᱱᱛᱟᱲ ᱜᱮᱠᱚ ᱵᱟᱥᱟ᱾ ᱛᱚᱵᱮ ᱠᱷᱟᱱ ᱡᱟᱦᱟᱸ ᱟᱸᱡᱚᱢᱚᱜ ᱠᱟᱱᱟ ᱩᱱᱠᱩ ᱠᱚᱣᱟᱜ ᱢᱚᱪᱟ ᱠᱷᱚᱱᱟᱜ ᱡᱟᱦᱟᱸ ᱠᱚᱠᱚ ᱞᱟᱹᱭ ᱦᱚᱪᱚᱭᱮᱫᱟ, ᱛᱚᱵᱮ ᱠᱷᱟᱱ ᱥᱟᱹᱨᱤᱜᱮ ᱛᱟᱹᱨᱩᱵ ᱨᱮᱱᱟᱜ ᱟᱛᱚᱝᱠᱚ ᱫᱚ ᱢᱮᱱᱟᱜ ᱜᱮᱭᱟ᱾ ᱪᱮᱫᱟᱜ ᱥᱮ ᱵᱚᱱᱚ ᱵᱤᱵᱷᱟᱜᱽ ᱥᱮ ᱯᱷᱚᱨᱮᱥᱴᱟᱨ ᱠᱷᱚᱱᱟᱜ ᱡᱟᱦᱟᱸ ᱟᱸᱡᱚᱢᱚᱜ ᱠᱟᱱ, ᱛᱟᱹᱨᱩᱵ ᱜᱚᱴᱟ ᱜᱮᱠᱚ ᱩᱰᱩᱠ ᱠᱟᱱᱟ᱾ ᱛᱚᱵᱮ ᱠᱷᱟᱱ ᱥᱟᱹᱨᱤ ᱛᱟᱹᱨᱩᱵ ᱜᱮᱠᱚ ᱟᱲᱟᱜ ᱠᱟᱜ ᱠᱚᱣᱟ ᱥᱚᱨᱠᱟᱨ? ᱱᱚᱣᱟ ᱜᱮ ᱢᱤᱫᱴᱮᱱ ᱯᱨᱚᱥᱱᱚ ᱨᱮᱱᱟᱜ ᱦᱤᱡᱩᱜ ᱠᱟᱱᱟ᱾ ᱤᱧ ᱜᱮ ᱵᱟᱸᱠᱩᱲᱟ ᱠᱷᱚᱱᱟᱜ ᱥᱤᱫᱩ ᱢᱟᱱᱰᱤ, ᱴᱨᱟᱭᱤᱵᱽ ᱴᱤᱵᱷᱤ᱾ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱟᱞᱤ ᱤᱭᱩᱴᱤᱭᱩᱵ ᱪᱮᱱᱮᱞ᱾ ᱡᱚᱦᱟᱨ᱾